ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱟᱱᱚᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱟᱯᱮ ᱞᱟᱹᱜᱤᱫ ᱟᱹᱰᱤ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ ᱥᱟᱡᱟᱣ ᱠᱟᱜ ᱟᱹᱧ, ᱥᱟᱯᱲᱟᱣ ᱠᱟᱜᱼᱟ᱾ ᱟᱨ ᱱᱚᱣᱟ ᱥᱮᱨᱮᱧ ᱟᱸᱡᱚᱢ ᱠᱟᱛᱮ ᱟᱯᱮᱭᱟᱜ ᱢᱚᱱᱮ ᱨᱮ, ᱡᱤᱣᱤ ᱨᱮ, ᱚᱱᱛᱚᱨ ᱨᱮ ᱟᱹᱰᱤ ᱜᱟᱹᱦᱤᱨ ᱛᱮ ᱟᱹᱰᱤ ᱱᱟᱯᱟᱭ, ᱟᱹᱰᱤ ᱵᱮᱥᱴ, ᱟᱹᱰᱤ ᱡᱤᱭᱟᱹᱲ ᱯᱮ ᱵᱩᱡᱷᱟᱹᱣ ᱛᱟᱵᱚᱱᱟ᱾ ᱟᱥ ᱢᱮᱱᱟᱜ ᱛᱤᱧᱟᱹ ᱱᱚᱣᱟ ᱥᱮᱨᱮᱧ ᱟᱹᱰᱤ ᱡᱳᱨ ᱯᱮ ᱠᱩᱥᱤᱭᱟᱜᱼᱟ᱾ ᱱᱚᱣᱟ ᱫᱚ ᱢᱤᱫ ᱛᱷᱚᱲᱟ ᱵᱚᱦᱩᱛ ᱞᱟᱵᱷ ᱥᱴᱳᱨᱤ ᱥᱚᱝ ᱠᱟᱱᱟ, ᱡᱟᱦᱟᱸ ᱫᱚ ᱟᱹᱰᱤ ᱵᱮᱥᱴ ᱢᱮᱱᱟᱜᱼᱟ᱾ ᱛᱚ ᱪᱮᱫ ᱞᱮᱠᱟ ᱢᱮᱱᱟᱜᱼᱟ ᱱᱚᱣᱟ ᱨᱮᱱᱟᱜ ᱨᱟᱦᱟ, ᱜᱟᱵᱟᱱ, ᱫᱮᱞᱟᱝ ᱵᱚᱱ ᱟᱛᱮᱱ ᱠᱟᱜ ᱜᱮ᱾ ᱢᱟᱹᱡᱷᱤ ᱠᱚᱨᱮᱱ ᱠᱩᱲᱤ ᱫᱚᱭ ᱦᱚᱦᱚᱣᱟᱫᱤᱧᱟ, ᱛᱮᱨᱪᱷᱟ ᱱᱚᱡᱚᱨ ᱛᱮ ᱢᱟᱥᱮ ᱠᱚᱭᱚᱜ ᱟᱹᱫᱤᱧᱟ᱾ ᱢᱟᱹᱡᱷᱤ ᱠᱚᱨᱮᱱ ᱠᱩᱲᱤ ᱫᱚᱭ ᱦᱚᱦᱚᱣᱟᱫᱤᱧᱟ, ᱛᱮᱨᱪᱷᱟ ᱱᱚᱡᱚᱨ ᱛᱮ ᱢᱟᱥᱮ ᱠᱚᱭᱚᱜ ᱟᱹᱫᱤᱧᱟ᱾ ᱢᱚᱱᱮ ᱫᱚ, ᱢᱚᱱᱮ ᱫᱚ ᱢᱟᱥᱮ ᱯᱷᱤᱫᱟᱭᱮᱱ ᱛᱤᱧᱟ, ᱢᱚᱱᱮ ᱫᱚ, ᱢᱚᱱᱮ ᱫᱚ ᱢᱟᱥᱮ ᱯᱷᱤᱫᱟᱭᱮᱱ ᱛᱤᱧᱟ᱾ ᱢᱟᱹᱡᱷᱤ ᱠᱚᱨᱮᱱ ᱠᱩᱲᱤ ᱫᱚᱭ ᱦᱚᱦᱚᱣᱟᱫᱤᱧᱟ, ᱛᱮᱨᱪᱷᱟ ᱱᱚᱡᱚᱨ ᱛᱮ ᱢᱟᱥᱮ ᱠᱚᱭᱚᱜ ᱟᱹᱫᱤᱧᱟ᱾ ᱢᱟᱹᱡᱷᱤ ᱠᱚᱨᱮᱱ ᱠᱩᱲᱤ ᱫᱚᱭ ᱦᱚᱦᱚᱣᱟᱫᱤᱧᱟ, ᱛᱮᱨᱪᱷᱟ ᱱᱚᱡᱚᱨ ᱛᱮ ᱢᱟᱥᱮ ᱠᱚᱭᱚᱜ ᱟᱹᱫᱤᱧᱟ᱾ ᱢᱚᱱᱮ ᱫᱚ, ᱢᱚᱱᱮ ᱫᱚ ᱢᱟᱥᱮ ᱯᱷᱤᱫᱟᱭᱮᱱ ᱛᱤᱧᱟ, ᱢᱚᱱᱮ ᱫᱚ, ᱢᱚᱱᱮ ᱫᱚ ᱢᱟᱥᱮ ᱯᱷᱤᱫᱟᱭᱮᱱ ᱛᱤᱧᱟ᱾ ᱢᱚᱱᱮ ᱫᱚ, ᱢᱚᱱᱮ ᱫᱚ ᱢᱟᱥᱮ ᱯᱷᱤᱫᱟᱭᱮᱱ ᱛᱤᱧᱟ, ᱢᱚᱱᱮ ᱫᱚ, ᱢᱚᱱᱮ ᱫᱚ ᱢᱟᱥᱮ ᱯᱷᱤᱫᱟᱭᱮᱱ ᱛᱤᱧᱟ᱾ ᱛᱚ ᱜᱟᱛᱮ ᱠᱚ, ᱱᱚᱣᱟ ᱫᱚ ᱢᱤᱫ ᱠᱟᱹᱴᱤᱡ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ ᱛᱟᱦᱮᱸ ᱞᱮᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱴᱷᱤᱠ ᱜᱮᱭᱟ᱾ ᱟᱨ ᱴᱷᱤᱠ ᱜᱮᱭᱟ, ᱱᱤᱝᱠᱟ ᱜᱮ ᱟᱨᱚ ᱱᱟᱯᱟᱭ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ ᱞᱟᱹᱜᱤᱫ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱤᱧ ᱦᱚᱸ ᱟᱯᱮ ᱞᱟᱹᱜᱤᱫ ᱱᱟᱯᱟᱭ ᱱᱟᱯᱟᱭ ᱥᱮᱨᱮᱧ ᱟᱹᱜᱩ ᱨᱮᱱᱟᱜ ᱤᱧ ᱠᱳᱥᱤᱥ ᱛᱟᱵᱚᱱᱟ᱾ ᱛᱚ ᱛᱮᱦᱮᱧ ᱫᱚ ᱱᱤᱝᱠᱟ ᱜᱮ, ᱟᱨᱚ ᱵᱚᱱ ᱧᱟᱯᱟᱢᱟ ᱱᱮᱠᱥᱴ ᱱᱟᱯᱟᱭ ᱵᱷᱤᱰᱤᱭᱳ ᱨᱮ᱾ ᱡᱚᱦᱟᱨ᱾